ᱵᱤᱢᱚᱞ ᱥᱮᱱ, 5 ᱴᱟᱠᱟ ᱨᱮᱱᱟᱜ ᱵᱤᱢᱚᱞ 2 ᱴᱟᱠᱟ ᱛᱮ ᱧᱟᱢᱚᱜ ᱠᱟᱱᱟ᱾ ᱛᱟᱲᱟᱛᱟᱲᱤ ᱦᱤᱡᱩᱜ ᱯᱮ᱾ ᱥᱟᱶᱛᱮ 10 ᱴᱟᱠᱟ ᱨᱮᱱᱟᱜ ᱪᱩᱴᱤ 5 ᱴᱟᱠᱟ ᱛᱮ ᱧᱟᱢᱚᱜ ᱠᱟᱱᱟ᱾ ᱡᱟᱦᱟᱸ ᱠᱚᱨᱮ ᱜᱮ ᱢᱮᱱᱟᱜ ᱯᱮ, ᱵᱤᱢᱚᱞ ᱪᱩᱴᱤ ᱥᱮᱞ ᱥᱮ᱾ ᱤᱧ ᱢᱟᱱᱮ 5 ᱴᱟᱠᱟ ᱨᱮ ᱵᱤᱢᱚᱞ 2 ᱴᱟᱠᱟ ᱛᱮ ᱧᱟᱢᱚᱜ ᱠᱟᱱᱟ᱾ ᱤᱧ ᱪᱮᱫ ᱧᱟᱢᱚᱜ ᱠᱟᱱᱟ ᱜᱮᱢ ᱡᱚᱢ ᱥᱮ? ᱦᱮᱸ, ᱦᱮᱸ, ᱴᱷᱤᱠ ᱮᱢ ᱞᱟᱹᱭᱫᱟ᱾ ᱢᱟ, 5 ᱴᱟᱠᱟ ᱨᱮ ᱵᱤᱢᱚᱞ 2 ᱴᱟᱠᱟ ᱛᱮ ᱧᱟᱢᱚᱜ ᱠᱟᱱᱟ᱾ ᱟᱨ 10 ᱴᱟᱠᱟ ᱨᱮ ᱪᱩᱴᱤ 5 ᱴᱟᱠᱟ ᱛᱮ ᱧᱟᱢᱚᱜ ᱠᱟᱱᱟ᱾ ᱪᱚᱭ ᱫᱟᱹᱞ ᱨᱮ ᱜᱟᱱᱰᱨᱟ ᱠᱚ ᱞᱟᱜᱟᱣ ᱠᱟᱱᱟ ᱭᱟ᱾ ᱛᱟᱪᱷᱟᱲᱟ ᱫᱚ᱾ ᱦᱮᱸ, ᱦᱮᱸ, ᱴᱷᱤᱠ ᱮᱢ ᱞᱟᱹᱭ ᱠᱮᱫᱟ᱾ ᱢᱟᱥᱮ, ᱢᱟᱥᱮ᱾ ᱦᱮᱴ! ᱢᱟ, ᱱᱩᱭ ᱟᱹᱰᱤ ᱮᱴᱟᱜ ᱮᱴᱟᱜ ᱠᱟᱹᱢᱤᱭᱟ ᱱᱩᱭ ᱜᱤᱫᱽᱨᱟᱹ᱾ ᱩᱱᱤ ᱪᱮᱫ ᱞᱟᱹᱭᱫᱟ ᱚᱱᱟ ᱫᱚ ᱵᱟᱭ ᱟᱸᱡᱚᱢ ᱫᱟ᱾ ᱛᱟᱦᱞᱮ 2023 ᱨᱮ ᱟᱢ ᱟᱹᱰᱤ ᱵᱚᱫᱢᱟᱥ ᱠᱟᱱᱟ᱾ ᱪᱤᱠᱟᱹᱛᱮ ᱩᱱᱟᱹᱜ ᱠᱚᱢ ᱫᱟᱢ ᱛᱮ ᱟᱹᱠᱷᱨᱤᱧ ᱞᱟᱹᱜᱤᱫ ᱠᱟᱱᱟ? ᱫᱮᱥᱮ ᱵᱟᱝ ᱠᱩᱞᱤ ᱠᱚ ᱞᱟᱜᱮ᱾ ᱦᱮᱲ ᱢᱟᱱᱟ ᱰᱚᱵᱷᱟᱜ ᱰᱷᱚᱲᱟ ᱜᱤᱫᱽᱨᱟᱹ᱾ ᱮᱱᱟᱱ ᱠᱷᱚᱱ ᱜᱮ ᱢᱟᱱᱟ ᱪᱟᱵᱟ ᱠᱟᱛᱮ ᱮᱱᱟᱱ ᱠᱷᱚᱱ᱾ ᱪᱚ ᱞᱟᱝ ᱠᱩᱞᱤ ᱠᱚ ᱞᱟᱜᱮ, ᱪᱚ᱾ ᱪᱚ ᱭᱟ, ᱛᱟᱲᱟᱢ ᱢᱮ, ᱪᱤᱠᱟ ᱪᱮ ᱟᱬᱜᱚ ᱢᱮᱨᱚᱢ ᱞᱮᱠᱟᱢ ᱛᱟᱲᱟᱢᱮᱫ ᱠᱟᱱ? ᱦᱮᱸ? ᱢᱮᱛᱟ ᱫᱤᱧᱟ, ᱟᱢ ᱥᱟᱛᱮ ᱵᱟᱹᱧ ᱜᱟᱛᱮ ᱵᱟᱲᱟᱭᱟ᱾ ᱵᱟᱝ ᱭᱟ ᱵᱟᱹᱵᱩ, ᱚᱱᱟ ᱫᱚ ᱫᱩᱞᱟᱹᱲ ᱛᱤᱧ ᱢᱮᱛᱟᱜ ᱢᱮᱭᱟ, ᱵᱟᱠᱚ ᱨᱟᱸᱜᱟᱜᱼᱟ᱾ ᱪᱚ, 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 ᱵᱟᱝᱠᱷᱟᱡ ᱵᱤᱢᱚᱞ ᱵᱟᱞᱟᱝ ᱯᱟᱲᱟᱜᱼᱟ ᱦᱟᱸᱜ, ᱪᱚ, ᱛᱟᱲᱟᱛᱟᱲᱤ ᱪᱚ᱾ ᱥᱮᱞ, ᱥᱮᱞ, ᱵᱤᱢᱚᱞ ᱟᱨ ᱵᱤᱲᱤ ᱥᱮᱞ᱾ ᱛᱟᱲᱟᱛᱟᱲᱤ ᱵᱚᱭᱦᱟ ᱦᱤᱡᱩᱜ ᱢᱮ, ᱛᱟᱲᱟᱛᱟᱲᱤ᱾ ᱫᱟᱫᱟ, ᱫᱟᱫᱟ, ᱟᱫᱚ ᱪᱤᱠᱟᱛᱮ ᱩᱱᱟᱹᱜ ᱠᱚᱢ ᱫᱟᱢ ᱛᱮᱫᱚ ᱵᱤᱲᱤ ᱵᱤᱢᱚᱞ ᱫᱚᱢ ᱟᱹᱠᱷᱨᱤᱧ ᱫᱟ? ᱟᱹᱞᱤᱧ ᱫᱚ ᱞᱟᱹᱭ ᱞᱤᱧ ᱢᱮᱥᱮ᱾ ᱟᱞᱩ ᱫᱚᱢ ᱡᱚᱲᱟᱣ ᱠᱤᱧᱟ᱾ ᱤᱢᱟ, ᱜᱟᱸᱰ ᱫᱚ ᱚᱠᱟ ᱨᱮᱞᱤᱧ ᱡᱚᱲᱟᱣ ᱠᱟᱱ ᱛᱟᱢᱟ? ᱟᱹᱞᱤᱧ ᱥᱩᱫᱷᱩ ᱞᱤᱧ ᱠᱩᱞᱤᱭᱮᱫ ᱢᱮᱭᱟ, ᱠᱩᱞᱤ, ᱟᱹᱞᱤᱧ ᱫᱚ ᱥᱩᱫᱷᱩ ᱞᱤᱧ ᱠᱩᱞᱤᱭᱮᱫ ᱢᱮᱭᱟ᱾ ᱟᱫᱚ ᱢᱤᱫ ᱫᱷᱟᱣ ᱞᱟᱹᱭ ᱞᱤᱧ ᱢᱮᱥᱮ ᱭᱟ, ᱩᱱᱟᱹᱜ ᱠᱚᱢ ᱛᱮ ᱪᱤᱠᱟᱛᱮᱢ ᱟᱹᱠᱷᱨᱤᱧ ᱫᱟ? ᱵᱮᱥᱤ ᱟᱞᱩ ᱵᱮᱱ ᱵᱚᱠᱚᱜᱼᱟ, ᱵᱚᱦᱚᱜ ᱠᱷᱟᱨᱟᱯᱚᱜ ᱠᱟᱱ ᱛᱤᱧᱟ᱾ ᱫᱟᱫᱟ, ᱟᱞᱚᱢ ᱨᱟᱸᱜᱟᱜᱼᱟ ᱥᱮ, ᱩᱱᱟᱹᱜ ᱠᱚᱢ ᱫᱟᱢ ᱛᱮᱫᱚ ᱪᱤᱠᱟᱢ ᱟᱹᱠᱷᱨᱤᱧ ᱫᱟᱲᱮᱭᱟᱜᱼᱟ? ᱞᱟᱹᱭ ᱞᱤᱧ ᱢᱮᱥᱮ᱾ ᱟᱵᱟᱨᱤᱧ ᱢᱮᱛᱟ ᱵᱮᱱ ᱠᱟᱱᱟ, ᱟᱸᱡᱚᱢ ᱵᱮᱱ ᱛᱟᱦᱚᱞᱮ, ᱦᱮᱸ? ᱞᱟᱹᱭ ᱞᱤᱧ ᱢᱮ ᱛᱚᱵᱮ᱾ ᱱᱤᱭᱟᱹ ᱨᱮᱫᱚ ᱜᱩᱰᱩ ᱤᱡ ᱤᱧ ᱵᱷᱚᱨᱟᱣ ᱠᱟᱫᱟ, ᱜᱩᱰᱩ ᱤᱡ᱾ ᱥᱟᱞᱟ ᱜᱩᱰᱩ ᱤᱡ?